ठीक है। अच्छा, ले ये। छोटा बड़ा। ᱰᱨᱮᱥ ᱠᱚ ᱟᱹᱰᱤ ᱢᱚᱡᱟ ᱢᱚᱡᱟ ᱜᱮᱭᱟ᱾ ᱥᱟᱱᱟᱢ ᱠᱚᱜᱮ ᱡᱚᱦᱟᱨ᱾ ᱛᱮᱦᱮᱧᱟᱜ ᱵᱞᱚᱜ ᱵᱷᱤᱰᱤᱭᱳ ᱟᱨ ᱥᱮᱛᱟᱜ ᱫᱚ ᱵᱟᱝ ᱦᱩᱭ ᱠᱟᱱᱟ, ᱛᱚ ᱴᱟᱭᱤᱢ ᱠᱷᱟᱴᱤ 12 ᱠᱟᱱᱟ᱾ ᱟᱨ ᱟᱹᱰᱤ ᱥᱚᱨᱴᱠᱟᱴ ᱵᱞᱚᱜ ᱵᱷᱤᱰᱤᱭᱳ ᱥᱴᱟᱨᱴ ᱤᱧ ᱥᱮ ᱩᱢ ᱵᱟᱲᱟ ᱠᱟᱛᱮ ᱱᱚᱣᱟ ᱠᱨᱤᱢ ᱞᱟᱜᱟᱣ ᱠᱟᱛᱮ ᱫᱟᱠᱟ ᱱᱟᱦᱟᱜ ᱤᱧ ᱡᱚᱢ ᱦᱮᱸ ᱥᱮ ᱯᱚᱨᱮ ᱛᱮ᱾ ᱯᱩᱨᱟᱹ ᱞᱮᱴ ᱛᱮ ᱵᱞᱚᱜ ᱵᱷᱤᱰᱤᱭᱳ ᱛᱮᱦᱮᱧ ᱫᱚ ᱥᱴᱟᱨᱴ ᱤᱧ, ᱪᱤᱠᱟᱹᱭᱟᱢ, ᱴᱟᱭᱤᱢ ᱠᱚᱜᱮ ᱵᱟᱝ ᱧᱟᱢᱚᱜ ᱠᱟᱱᱟ᱾ ᱟᱨ ᱛᱮᱦᱮᱧ ᱤᱧ ᱫᱚ ᱱᱚᱜᱼᱚᱭ ᱫᱟᱜ ᱢᱟᱹᱰᱤ ᱡᱚᱢ ᱤᱧ, ᱟᱹᱰᱤ ᱥᱤᱵᱤᱞ ᱜᱮ, ᱟᱲᱟᱜ ᱩᱛᱩᱧ ᱯᱟᱲᱟᱣ ᱚᱱᱟ ᱞᱟᱹᱜᱤᱫ᱾ ᱪᱚᱞᱚ ᱱᱤᱛᱚᱜ ᱡᱚᱢ᱾ ᱚᱴᱳ ᱨᱮ ᱫᱩᱲᱩᱵ ᱦᱩᱭ ᱟᱠᱟᱱᱟ᱾ ᱤᱧ ᱫᱚ ᱵᱟᱹᱧ ᱵᱟᱲᱟᱭᱟ ᱵᱟᱯ ᱫᱚ ᱛᱤᱱᱟᱹᱜ ᱢᱟᱨᱟᱝ᱾ ᱪᱟᱯᱯᱟᱞ ᱤᱧ ᱦᱟᱛᱟᱣ ᱮᱫᱟ᱾ ᱞᱩᱡᱽ ᱯᱟᱸᱪ ᱢᱟᱞ᱾ ᱚᱱᱠᱟᱱᱟᱜ ᱜᱮ ᱦᱟᱛᱟᱣ, ᱞᱮᱠᱤᱱ ᱯᱩᱨᱟᱹ ᱦᱮᱸᱫᱮᱭᱟᱜ ᱢᱟ ᱵᱟᱹᱧ ᱧᱟᱢ ᱞᱮᱫᱟ, ᱟᱨ ᱪᱤᱠᱟᱹᱭᱟᱹᱧ, ᱚᱱᱟ ᱜᱮ ᱦᱟᱛᱟᱣ᱾ ᱟᱪᱪᱷᱟ, ᱞᱟᱹᱭ ᱢᱮ, ᱱᱚᱰᱮ ᱯᱟᱞᱮ᱾ छोटा बड़ा। देख भाई, थोड़ा पानी भाई, टोमेटो देखिए। ᱯᱩᱨᱟᱹ ᱦᱟᱛᱟᱣ ᱠᱮᱫ ᱞᱮ ᱟᱹᱰᱤ ᱜᱟᱱ ᱡᱷᱚᱞᱟ ᱠᱚᱨᱮ᱾ ᱟᱨ ᱱᱤᱛᱚᱜ ᱯᱩᱨᱟᱹ ᱠᱚ ᱵᱷᱤᱲᱚᱜ ᱜᱮᱭᱟ᱾ ᱟᱨ ᱥᱟᱢ ᱩᱛᱟᱹᱨᱮᱱ ᱜᱮᱭᱟ᱾ ᱮᱱᱟᱝ ᱵᱳᱭ ᱤᱫᱤ ᱡᱚᱠᱷᱚᱱ ᱫᱚ ᱚᱱᱟ ᱦᱟᱛᱟᱣ ᱠᱚ ᱵᱟᱠᱷᱟᱡ᱾ ᱟᱨ ᱱᱤᱛᱚᱜ ᱫᱚ ᱫᱚᱢᱮ ᱵᱷᱤᱲ ᱤᱫᱤᱜ ᱠᱟᱱᱟ᱾ ᱟᱹᱞᱤᱧ ᱦᱮᱡ ᱡᱚᱠᱷᱚᱱ ᱫᱚ ᱯᱩᱨᱟᱹ ᱠᱷᱟᱹᱞᱤ ᱠᱷᱟᱹᱞᱤ ᱛᱟᱦᱮᱸ ᱠᱟᱱᱟ᱾ ᱱᱤᱛᱚᱜ ᱫᱚ ᱚᱰᱚᱠ ᱦᱩᱭᱩᱜ ᱠᱟᱱᱟ ᱢᱟᱨᱠᱮᱴ ᱠᱷᱚᱱᱟᱜ ᱯᱩᱨᱟᱹ᱾ ᱪᱚᱞᱚ ᱛᱷᱚᱲᱟ ᱥᱟ ᱜᱮ ᱫᱮᱠᱷᱟ ᱡᱟᱵᱮ᱾ ᱚᱱᱠᱟ ᱜᱮ ᱪᱟᱵᱟᱜᱼᱟ᱾ ᱟᱨ ᱪᱮᱫ ᱞᱮᱠᱟ ᱵᱷᱤᱲ ᱜᱮᱭᱟ, ᱯᱩᱨᱟᱹ ᱵᱷᱤᱲ ᱞᱮᱠᱟ ᱵᱷᱤᱲ ᱤᱫᱤᱭᱮᱱᱟ᱾ ᱰᱨᱮᱥ ᱠᱚ ᱟᱹᱰᱤ ᱢᱚᱡᱟ ᱢᱚᱡᱟ ᱜᱮᱭᱟ᱾ ᱟᱨ ᱱᱚᱰᱮ ᱡᱚᱢᱮᱜᱼᱟ᱾ ᱟᱨ ᱜᱟᱛᱮ ᱠᱚ, ᱱᱤᱛᱚᱜ ᱫᱚ 5ᱴᱟ ᱥᱟᱰᱮ ᱞᱮᱠᱟ 10 ᱢᱤᱱᱤᱴ ᱵᱟᱹᱠᱤ ᱢᱮᱱᱟᱜᱼᱟ ᱥᱮ, ᱟᱨ ᱦᱮᱡ ᱮᱱᱟᱞᱤᱧ 4:30 ᱵᱟᱡᱮ ᱞᱮᱠᱟ᱾ ᱟᱨ ᱵᱮᱥᱤ ᱥᱟᱢᱟᱱ ᱠᱚᱫᱚ ᱵᱟᱹᱞᱤᱧ ᱦᱟᱛᱟᱣ ᱞᱮᱫᱼᱟ, ᱵᱤᱨᱟᱴ ᱵᱷᱤᱲ ᱛᱟᱦᱮᱸ ᱠᱟᱱᱟ ᱥᱮ, ᱟᱹᱰᱤ ᱠᱚᱢ ᱜᱮ ᱥᱟᱢᱟᱱ ᱡᱟᱦᱟᱸ ᱠᱚ ᱯᱷᱤᱞᱦᱟᱞ ᱱᱤᱛᱚᱜ ᱡᱟᱹᱨᱩᱲ ᱠᱟᱱᱟ, ᱚᱱᱟ ᱜᱮ ᱦᱟᱛᱟᱣ ᱦᱩᱭ ᱟᱠᱟᱱᱟ᱾ ᱟᱨ ᱯᱩᱨᱟᱹ ᱵᱷᱤᱲ ᱜᱮ ᱥᱮ, ᱟᱨ ᱵᱷᱤᱰᱤᱭᱳ ᱠᱚ ᱵᱟᱠᱚ ᱛᱮᱭᱟᱨ ᱦᱚᱪᱚᱣᱟᱜ ᱠᱟᱱᱟ, ᱛᱚ ᱮᱱᱦᱚᱸ ᱢᱚᱛᱞᱚᱵ ᱮᱠᱴᱩ ᱠᱞᱤᱯ ᱞᱮᱠᱟᱱ ᱦᱟᱞᱠᱟ ᱯᱷᱩᱞᱠᱟ ᱛᱮᱭᱟᱨ ᱠᱮᱫ ᱜᱮᱭᱟᱞᱤᱧ ᱦᱮᱸ ᱥᱮ᱾ ᱟᱨ ᱱᱚᱜᱼᱚᱭ ᱛᱟᱹᱨᱤ ᱱᱚᱣᱟ ᱦᱩᱭᱱᱟ ᱥᱳᱭᱮᱴᱟᱨ, ᱨᱟᱵᱟᱝ ᱥᱳᱭᱮᱴᱟᱨ ᱰᱮᱞᱤ ᱤᱭᱩᱡᱽ ᱵᱟᱠᱷᱨᱟ᱾ ᱟᱨ ᱱᱚᱣᱟ ᱦᱩᱭᱱᱟ 250 ᱨᱩᱯᱤᱭᱟ ᱦᱮᱸ ᱥᱮ, ᱛᱚ ᱴᱷᱤᱠ ᱜᱮᱭᱟ ᱰᱮᱞᱤ ᱤᱭᱩᱡᱽ ᱵᱟᱠᱷᱨᱟ ᱫᱚ᱾ ᱠᱮᱯ ᱢᱮᱱᱟᱜᱼᱟ ᱦᱮᱸ ᱥᱮ, ᱟᱨ ᱱᱚᱛᱮ ᱪᱮᱱ ᱢᱮᱱᱟᱜᱼᱟ, ᱛᱚ ᱯᱩᱨᱟᱹ ᱞᱮᱠᱤᱱ ᱱᱚᱣᱟ ᱠᱟᱹᱴᱤᱡ ᱯᱷᱤᱴᱤᱝᱚᱜ ᱠᱟᱱᱟ᱾ ᱟᱨ ᱜᱤᱫᱽᱨᱟᱹ ᱥᱟᱡᱟᱜ ᱠᱟᱱᱟ, ᱛᱚ ᱦᱟᱛᱟᱣ ᱦᱩᱭᱱᱟ 250 ᱨᱮ, ᱪᱮᱫ ᱞᱮᱠᱟ ᱧᱟᱢ ᱱᱚᱜᱼᱚ ᱱᱚᱝᱠᱟ, ᱴᱷᱤᱠ ᱜᱮᱭᱟ᱾ ᱟᱨ ᱱᱚᱜᱼᱚ ᱱᱚᱝᱠᱟᱱᱟᱜ, ᱱᱚᱣᱟ ᱦᱚᱸ 150 ᱨᱩᱯᱤᱭᱟ ᱜᱮ ᱥᱮ᱾ ᱰᱨᱮᱥ ᱠᱟᱱᱟ ᱰᱮᱞᱤ ᱤᱭᱩᱡᱽ ᱵᱟᱠᱷᱨᱟ ᱱᱚᱣᱟ᱾ ᱱᱚᱝᱠᱟᱱᱟᱜ ᱜᱮ ᱵᱟᱨᱭᱟ ᱞᱤᱧ ᱦᱟᱛᱟᱣ ᱠᱟᱜᱼᱟ, ᱟᱨ ᱢᱤᱫᱴᱤᱡ ᱯᱩᱸᱰ ᱠᱟᱞᱟᱨ ᱟᱨ ᱱᱚᱜᱼᱚᱭ ᱯᱤᱝᱠ ᱠᱟᱞᱟᱨ ᱦᱮᱸ ᱥᱮ, ᱨᱟᱱᱤ ᱠᱟᱞᱟᱨ᱾ ᱟᱨ ᱪᱮᱫ ᱢᱟᱹᱭ ᱵᱟᱠᱷᱨᱟ ᱡᱩᱛᱤ ᱞᱤᱧ ᱦᱟᱛᱟᱣ ᱠᱮᱜᱼᱟ᱾ ᱟᱨ ᱱᱚᱜᱼᱚᱭ ᱱᱚᱣᱟ ᱞᱮᱜᱤᱥ ᱦᱟᱛᱟᱣ ᱦᱩᱭ ᱟᱠᱟᱱᱟ, ᱱᱚᱣᱟ 100 ᱨᱩᱯᱤᱭᱟ ᱛᱮ᱾ ᱟᱨ ᱢᱚᱛᱞᱚᱵ ᱱᱚᱣᱟ ᱠᱚᱨᱮᱢ ᱦᱟᱛᱟᱣ ᱠᱷᱟᱱ ᱫᱚ ᱥᱮ ᱫᱚᱠᱟᱱ ᱠᱚᱨᱮ, ᱭᱟᱱᱤ ᱠᱤ 150 ᱨᱩᱯᱤᱭᱟ, 120 ᱨᱩᱯᱤᱭᱟ ᱦᱮᱸ ᱥᱮ, ᱛᱚ ᱚᱱᱠᱟ ᱦᱟᱛᱟᱭᱟᱠᱚ᱾ ᱟᱨ ᱚᱸᱰᱮ ᱪᱟᱞᱟᱜ ᱠᱷᱟᱱ ᱛᱷᱚᱠᱟ ᱨᱮ ᱦᱟᱛᱟᱣ ᱠᱷᱟᱱ ᱫᱚᱢ ᱴᱷᱤᱠ ᱜᱮᱭᱟ ᱦᱮᱸ ᱥᱮ᱾ ᱟᱨ ᱱᱚᱣᱟᱧ ᱦᱚᱨᱚᱜ ᱠᱟᱛᱮ ᱧᱮᱞᱟᱹᱧ ᱪᱮᱫ ᱞᱮᱠᱟ ᱧᱮᱞᱚᱜ ᱠᱟᱱᱟ, ᱯᱩᱨᱟᱹ ᱴᱷᱤᱠ ᱜᱮᱭᱟ ᱦᱮᱸ ᱥᱮ, 150 ᱨᱩᱯᱤᱭᱟ ᱛᱮ᱾ ᱟᱨ ᱜᱤᱫᱽᱨᱟᱹ ᱥᱟᱡᱽ ᱰᱮᱞᱤ ᱤᱭᱩᱡᱽ ᱵᱟᱠᱷᱨᱟ ᱫᱚ ᱴᱷᱤᱠ ᱜᱮᱭᱟ ᱱᱚᱜᱼᱚᱭ᱾ ᱴᱷᱤᱠ ᱜᱮᱭᱟ᱾ ᱪᱮᱱ ᱞᱟᱜᱟᱣ ᱟᱨ ᱰᱮᱞᱤ ᱤᱭᱩᱡᱽ ᱵᱟᱠᱷᱟᱱ ᱱᱚᱣᱟ ᱦᱚᱨᱚᱜ ᱦᱩᱭᱩᱜᱼᱟ ᱦᱟᱸᱜ᱾ ᱟᱨ ᱦᱮᱸ ᱥᱮ, ᱚᱱᱟ ᱥᱩᱭᱮᱴᱟᱨ ᱢᱮᱱᱟᱜ ᱜᱮᱭᱟ, ᱛᱚ ᱚᱱᱟ ᱯᱩᱨᱟᱹ ᱴᱟᱭᱤᱴ ᱧᱚᱜ ᱠᱟᱱᱟ, ᱦᱮᱸ ᱥᱮ, ᱠᱷᱟᱴᱚ ᱴᱟᱭᱤᱴ ᱟᱨ ᱱᱚᱰᱮ ᱠᱷᱟᱴᱚ ᱧᱚᱜ ᱠᱟᱱᱟ, ᱚᱱᱟ ᱞᱟᱹᱜᱤᱫ ᱰᱮᱞᱤ ᱤᱭᱩᱡᱽ ᱵᱟᱠᱷᱨᱟ ᱦᱟᱛᱟᱣ ᱦᱩᱭᱩᱜᱼᱟ᱾ ᱟᱨ 150 ᱨᱩᱯᱤᱭᱟ, 250 ᱨᱩᱯᱤᱭᱟ ᱫᱚ ᱴᱷᱤᱠ ᱜᱮᱭᱟ᱾ ᱱᱮᱜᱼᱮ ᱱᱤᱱᱟᱹᱜ ᱜᱮ ᱛᱟᱦᱮᱸ ᱠᱟᱱᱟ, ᱵᱮᱥᱤ ᱥᱟᱢᱟᱱ ᱠᱚᱫᱚ ᱦᱟᱛᱟᱣ ᱵᱟᱭ ᱦᱩᱭ ᱟᱠᱟᱱᱟ, ᱦᱮᱸ ᱥᱮ᱾ ᱱᱚᱝᱠᱟᱱᱟᱜ ᱜᱮ ᱵᱟᱨᱭᱟ ᱞᱤᱧ ᱟᱹᱜᱩ ᱠᱮᱜᱼᱟ, ᱟᱨ ᱥᱳᱭᱮᱴᱟᱨ ᱟᱨ ᱢᱤᱫᱴᱤᱡ ᱢᱟᱹᱭ ᱵᱟᱠᱷᱨᱟ ᱟᱹᱜᱩ ᱠᱟᱜ, ᱛᱚ ᱚᱱᱟ ᱟᱡ ᱵᱟᱭ ᱟᱠᱟᱜᱼᱟᱭ ᱥᱮ᱾ ᱚᱱᱟ ᱦᱚᱸ ᱛᱤᱱᱟᱹᱜ, ᱚᱱᱟ 300 ᱨᱩᱯᱤᱭᱟ, ᱚᱱᱟ ᱠᱟᱹᱴᱤᱡ 100 ᱨᱩᱯᱤᱭᱟ ᱡᱟᱹᱥᱛᱤ ᱥᱮ, 400 500 ᱤᱱᱠᱟᱹ ᱫᱟᱢ ᱦᱮᱸ ᱥᱮ᱾ ᱛᱚ ᱵᱟᱪᱷᱟᱣ ᱧᱟᱢ ᱞᱮᱠᱷᱟᱱ ᱫᱚᱢ ᱴᱷᱤᱠ ᱜᱮᱭᱟ, ᱰᱮᱞᱤ ᱤᱭᱩᱡᱽ ᱵᱟᱠᱷᱨᱟ ᱫᱚ ᱴᱷᱤᱠ ᱜᱮᱭᱟ᱾ ᱟᱨ ᱴᱷᱤᱠ ᱜᱮᱭᱟ, ᱛᱮᱦᱮᱧ ᱵᱷᱤᱰᱤᱭᱳ ᱠᱚᱫᱚ ᱱᱟᱦᱟᱜ ᱱᱤᱝᱠᱟᱹ ᱜᱮ ᱛᱟᱦᱮᱸ ᱠᱟᱱᱟ ᱥᱮ, ᱦᱟᱞᱠᱟ ᱯᱷᱩᱞᱠᱟ ᱥᱚᱯᱤᱝ ᱦᱩᱭᱱᱟ᱾ ᱟᱨ ᱟᱹᱰᱤ ᱵᱟᱲᱟ ᱵᱷᱤᱲ ᱠᱚ ᱛᱟᱦᱮᱸ ᱠᱟᱱᱟ, ᱛᱚ ᱟᱹᱞᱤᱧ ᱫᱚ ᱞᱚᱜᱮ ᱞᱤᱧ ᱪᱟᱞᱟᱣ ᱞᱮᱱ ᱛᱮ ᱠᱟᱹᱴᱤᱡ ᱯᱷᱟᱸᱠᱟ ᱧᱚᱜ, ᱟᱨ ᱟᱹᱭᱩᱵ ᱧᱚᱜ ᱞᱮᱠᱟ ᱛᱚ ᱫᱚᱢᱮ ᱠᱚ ᱵᱷᱤᱲᱚᱜ ᱜᱮᱭᱟ᱾ ᱟᱨ ᱰᱮᱞᱤ ᱢᱟᱨᱠᱮᱴ ᱞᱟᱜᱟᱜ ᱜᱮ ᱦᱮᱸ ᱥᱮ, ᱠᱤᱱᱛᱩ ᱱᱮᱛᱟᱨ ᱥᱮ ᱵᱷᱤᱰᱤᱭᱳ ᱠᱚ ᱵᱟᱠᱚ ᱛᱮᱭᱟᱨ ᱦᱚᱪᱚ ᱞᱟᱝ, ᱦᱟᱞᱠᱟ ᱯᱷᱩᱞᱠᱟ ᱜᱮ ᱵᱞᱚᱜᱤᱝ ᱠᱚ᱾ ᱱᱤᱝᱠᱟᱹ ᱜᱮ ᱛᱟᱦᱮᱸ ᱠᱟᱱᱟ, ᱡᱩᱫᱤ ᱠᱩᱥᱤᱭᱟᱜ ᱞᱟᱭᱤᱠ ᱠᱟᱜ ᱯᱮ, ᱟᱨ ᱪᱮᱱᱮᱞ ᱠᱚᱨᱮ ᱡᱟᱦᱟᱸᱭ ᱵᱚᱱ ᱧᱮᱞ ᱠᱚ ᱪᱮᱱᱮᱞ ᱥᱟᱵᱥᱠᱨᱟᱭᱤᱵ ᱠᱟᱜ ᱯᱮ ᱛᱟᱵᱚ᱾ ᱟᱨ ᱱᱤᱛᱚᱜ ᱴᱟᱭᱤᱢ ᱦᱩᱭᱩᱜ ᱠᱟᱱᱟ 5ᱴᱟ ᱥᱟᱰᱮ ᱱᱤᱛᱚᱜ ᱫᱚ᱾